ᱡᱚᱦᱟᱨ ᱜᱮ᱾ ᱛᱚ ᱜᱟᱛᱮ ᱠᱚ, ᱟᱹᱰᱤ ᱫᱩᱠ ᱟᱱᱟᱜ ᱢᱤᱫᱴᱮᱡ ᱠᱷᱚᱵᱚᱨ ᱵᱟᱲᱟᱭ ᱧᱟᱢᱚᱜ ᱠᱟᱱᱟ, ᱡᱟᱦᱟᱸ ᱫᱚ ᱟᱵᱚᱨᱮᱱ ᱥᱟᱱᱛᱟᱲ ᱦᱚᱯᱚᱱ ᱠᱩᱲᱤ ᱜᱤᱫᱽᱨᱟᱹ, 17 ᱵᱚᱪᱷᱚᱨ ᱨᱮᱱ ᱱᱟᱵᱟᱞᱤᱜ ᱜᱤᱫᱽᱨᱟᱹ, ᱡᱟᱦᱟᱸ ᱫᱚ ᱢᱤᱫᱴᱮᱡ ᱢᱩᱥᱞᱟᱹ ᱠᱚᱲᱟ ᱚᱨ ᱤᱫᱤᱭᱮ ᱠᱟᱱᱟ, ᱟᱠᱚ ᱚᱲᱟᱜ ᱠᱷᱚᱱ ᱚᱨ ᱤᱫᱤᱭᱮ ᱠᱟᱱᱟ᱾ ᱡᱚᱵᱚᱨᱡᱚᱥᱛᱤ᱾ ᱦᱤᱡᱩᱜ ᱠᱟᱱᱟ ᱠᱩᱲᱤ ᱛᱟᱠᱚ ᱚᱲᱟᱜ, ᱥᱟᱱᱛᱟᱲ ᱦᱚᱯᱚᱱ ᱠᱩᱲᱤ ᱛᱟᱠᱚ ᱚᱲᱟᱜ, ᱟᱨ ᱥᱟᱵᱮ ᱠᱟᱱᱟᱭ, ᱟᱨ ᱥᱟᱵ ᱠᱟᱛᱮ ᱡᱟᱵᱨᱟᱱ ᱟᱠᱚ ᱚᱲᱟᱜ ᱚᱨ ᱤᱫᱤᱭᱮᱫᱮᱭᱟ, ᱟᱨ ᱚᱨ ᱤᱫᱤ ᱠᱟᱛᱮ 8 ᱫᱤᱱ ᱫᱷᱟᱹᱨᱤᱡ ᱞᱟᱜᱟᱛᱟᱨᱮ ᱫᱚᱦᱚ ᱤᱫᱤᱭᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, 8 ᱫᱤᱱ ᱫᱷᱟᱹᱨᱤᱡ ᱩᱱᱤ ᱡᱩᱞᱦᱟ ᱠᱚᱲᱟ ᱩᱱᱤ ᱥᱟᱱᱛᱟᱲ ᱦᱚᱯᱚᱱ ᱠᱩᱲᱤ ᱜᱤᱫᱽᱨᱟᱹ ᱥᱟᱶ ᱪᱮᱫ ᱪᱮᱫ ᱠᱚᱭ ᱠᱟᱹᱢᱤ ᱠᱮᱜᱼᱟ ᱟᱨ ᱪᱮᱫ ᱠᱚᱭ ᱪᱮᱠᱟ ᱠᱮᱜᱼᱟ, ᱱᱚᱣᱟ ᱟᱯᱮ ᱥᱚᱪᱟᱣ ᱯᱮ᱾ ᱛᱤᱱᱟᱹᱜ ᱢᱤᱫᱴᱮᱱ ᱫᱩᱨᱵᱷᱟᱜᱽᱭᱚ ᱨᱮᱱᱟᱜ ᱵᱟᱛ ᱠᱟᱱᱟ ᱠᱤ ᱵᱚᱞᱮ ᱢᱤᱫᱴᱮᱱ ᱡᱩᱞᱦᱟ ᱠᱚᱲᱟ ᱱᱩᱱᱟᱹᱜ ᱫᱤᱞ ᱫᱟᱲᱮ ᱩᱱᱤᱭᱟᱜ ᱵᱟᱲᱦᱟᱣ ᱢᱮᱱᱟᱜ ᱛᱟᱭᱟ, ᱢᱤᱫᱴᱮᱱ ᱥᱟᱱᱛᱟᱲ ᱦᱚᱯᱚᱱ ᱠᱩᱲᱤ ᱜᱤᱫᱽᱨᱟᱹ ᱛᱟᱠᱚ ᱚᱲᱟᱜ ᱦᱮᱡ ᱠᱟᱛᱮ ᱚᱲᱟᱜ ᱠᱷᱚᱱ ᱚᱨ ᱤᱫᱤᱭᱮ ᱠᱟᱱᱟ ᱟᱨ ᱚᱨ ᱤᱫᱤ ᱠᱟᱛᱮ 8 ᱫᱤᱱ ᱠᱟᱛᱮ ᱫᱚᱦᱚ ᱤᱫᱤᱭᱟ᱾ ᱥᱟᱶ ᱥᱟᱶᱛᱮ ᱩᱱᱤ ᱢᱮᱱᱮᱫ ᱠᱟᱱᱟ, ᱱᱩᱭ ᱥᱟᱱᱛᱟᱲ ᱦᱚᱯᱚᱱ ᱠᱩᱲᱤ ᱜᱤᱫᱽᱨᱟᱹ ᱫᱚᱧ ᱵᱟᱯᱞᱟᱭᱮᱭᱟ᱾ ᱟᱨ ᱵᱟᱯᱞᱟ ᱨᱮᱱᱟᱜ ᱠᱟᱨᱚᱱ ᱪᱮᱫ ᱠᱟᱱᱟ? ᱵᱟᱯᱞᱟ ᱨᱮᱱᱟᱜ ᱠᱟᱨᱚᱱ ᱪᱮᱫ ᱠᱟᱱᱟ? ᱠᱟᱨᱚᱱ ᱫᱚ ᱱᱤᱭᱟᱹ ᱜᱮ ᱡᱮ ᱵᱚᱞᱮ ᱩᱱᱤ ᱥᱚᱢᱯᱚᱛᱤ ᱧᱟᱢᱟ, ᱩᱱᱤ ᱠᱩᱲᱤ ᱜᱤᱫᱽᱨᱟᱹᱣᱟᱜ, ᱟᱨ ᱛᱤᱱᱟᱹᱜ ᱠᱚ ᱚᱱᱮ ᱡᱮᱥᱮ ᱢᱩᱠᱷᱤᱭᱟᱹ ᱯᱨᱚᱫᱷᱟᱱ ᱠᱚᱨᱮ ᱥᱮ ᱡᱟᱦᱟᱱᱟᱜ ᱜᱮ ST ᱠᱳᱴᱟ ᱨᱮ ᱡᱟᱦᱟᱱᱟᱜ ᱜᱮ ᱦᱩᱭᱩᱜ, ᱥᱟᱱᱟᱢ ᱩᱱᱤᱭᱟᱜ ᱯᱷᱟᱭᱫᱟ ᱦᱩᱭᱩᱜ ᱛᱟᱭᱟ᱾ ᱥᱟᱶ ᱥᱟᱶᱛᱮ ᱡᱟᱭᱜᱟ ᱡᱟᱹᱢᱤᱱ ᱨᱮᱱ ᱡᱟᱹᱢᱤᱱᱫᱟᱨ ᱦᱚᱸ ᱟᱡ ᱮ ᱦᱩᱭᱩᱜᱼᱟ ᱛᱟᱭᱚᱢ ᱛᱮ᱾ ᱢᱤᱫ ᱫᱤᱱ ᱦᱤᱞᱳᱜ, ᱡᱟᱦᱟᱸ ᱛᱤᱱ ᱦᱤᱞᱳᱜ ᱟᱡ ᱨᱮᱱ ᱜᱤᱫᱽᱨᱟᱹ ᱠᱚᱠᱚ ᱦᱩᱭᱩᱜᱼᱟ, ᱩᱱ ᱡᱚᱠᱷᱟᱱ ᱥᱟᱱᱟᱢ ᱨᱮᱱᱟᱜ ᱯᱷᱟᱭᱫᱟᱭ ᱧᱟᱢᱟ᱾ ᱚᱱᱟ ᱯᱷᱟᱭᱫᱟ ᱧᱮᱞ ᱠᱟᱛᱮ ᱩᱱᱤ ᱥᱟᱱᱛᱟᱲ ᱦᱚᱯᱚᱱ ᱠᱩᱲᱤ ᱜᱤᱫᱽᱨᱟᱹ ᱟᱠᱚ ᱚᱲᱟᱜ ᱛᱮ ᱚᱨ ᱤᱫᱤᱭᱮ ᱠᱟᱱᱟ᱾ ᱢᱟᱱᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱠᱤ ᱵᱚᱞᱮ ᱱᱩᱱᱟᱹᱜ ᱩᱱᱤᱭᱟᱜ ᱫᱤᱞ ᱫᱟᱲᱮ ᱵᱟᱲᱦᱟᱣ ᱮᱱ ᱛᱟᱭᱟ᱾ ᱟᱨ ᱫᱤᱞ ᱫᱟᱲᱮ ᱵᱟᱲᱦᱟᱣ ᱨᱮᱱ ᱠᱟᱨᱚᱱ ᱫᱚ ᱱᱚᱝᱠᱟ ᱵᱟᱲᱟᱭᱚᱜ ᱠᱟᱱᱟ ᱠᱤ ᱵᱚᱞᱮ ᱩᱱᱤ ᱡᱟᱦᱟᱸᱭ ᱥᱟᱱᱛᱟᱲ ᱦᱚᱯᱚᱱ ᱠᱩᱲᱤ ᱜᱤᱫᱽᱨᱟᱹᱭ ᱛᱟᱦᱮᱸ ᱠᱟᱱ, ᱱᱩᱭ ᱡᱚᱞᱦᱟ ᱠᱚᱲᱟ ᱪᱩᱵᱮᱨ ᱟᱱᱥᱟᱨᱤ ᱥᱟᱶᱛᱮ 2 ᱥᱟᱞ ᱠᱷᱚᱱ ᱨᱤᱞᱮᱥᱚᱱᱥᱤᱯ ᱨᱮ ᱛᱟᱦᱮᱸ ᱠᱟᱱᱟ᱾ ᱨᱤᱞᱮᱥᱚᱱᱥᱤᱯ ᱢᱟᱱᱮ ᱯᱮ ᱵᱩᱡᱷᱟᱹᱣᱮᱫ ᱠᱟᱱ ᱜᱮᱭᱟ, ᱫᱩᱞᱟᱹᱲ ᱥᱟᱹᱜᱟᱹᱭ᱾ ᱛᱚ ᱫᱩᱞᱟᱹᱲ ᱥᱟᱹᱜᱟᱹᱭ ᱨᱮ ᱡᱩᱫᱤ ᱢᱤᱫᱴᱮᱱ ᱡᱚᱞᱦᱟ ᱠᱚᱲᱟ ᱥᱟᱶᱛᱮᱢ ᱛᱟᱦᱮᱱᱟ, ᱛᱚ ᱩᱱᱤ ᱫᱚ ᱟᱢᱟᱜ ᱫᱚ ᱠᱳᱱᱳ ᱫᱤᱱ ᱢᱚᱡᱽ ᱫᱚ ᱵᱟᱭ ᱪᱤᱠᱟᱹᱭᱟ᱾ ᱟᱨ ᱛᱤᱦᱤᱧ ᱦᱚᱸ ᱚᱱᱠᱟ ᱜᱮ ᱩᱱᱤ ᱵᱟᱹᱲᱤᱡ ᱮ ᱠᱟᱹᱢᱤ ᱠᱮᱜᱼᱟ᱾ ᱩᱱᱤ ᱠᱩᱲᱤ ᱛᱟᱠᱚ ᱚᱲᱟᱜ ᱦᱮᱡ ᱠᱟᱛᱮ ᱚᱨ ᱤᱫᱤᱭᱮ ᱠᱟᱱᱟ, ᱚᱠᱚᱭ ᱦᱚᱸ ᱪᱮᱫ ᱦᱚᱸ ᱵᱟᱠᱚ ᱢᱟᱱᱟ ᱫᱟᱲᱮᱭᱟᱭ ᱠᱟᱱᱟ᱾ ᱟᱨ ᱩᱱᱠᱩ ᱚᱲᱟᱜ ᱥᱟᱢᱟᱝ ᱠᱷᱚᱡ ᱟᱡ ᱜᱚᱜᱚ, ᱟᱡ ᱵᱟᱵᱟ, ᱟᱡ ᱫᱟᱫᱟ, ᱩᱱᱟᱹᱜ ᱦᱚᱲ ᱠᱚ ᱛᱟᱦᱮᱱ ᱠᱟᱱᱟ, ᱮᱱᱛᱮ ᱨᱮᱦᱚᱸ ᱤᱫᱤᱭᱮ ᱠᱟᱱᱟ ᱟᱨ 8 ᱫᱤᱱ ᱫᱷᱟᱹᱨᱤᱡ ᱩᱱᱤ ᱫᱚᱦᱚᱭᱮ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱫᱩᱠ ᱨᱮᱱᱟᱜ ᱠᱷᱚᱵᱚᱨ᱾ ᱛᱚ ᱛᱤᱦᱤᱧ ᱱᱚᱣᱟ ᱵᱷᱤᱰᱤᱭᱳ ᱢᱟᱫᱽᱫᱷᱚᱢ ᱛᱮᱵᱚᱱ ᱵᱟᱲᱟᱭ ᱧᱟᱢᱟ ᱱᱚᱣᱟ ᱠᱷᱚᱵᱚᱨ ᱫᱚ ᱚᱠᱟ ᱨᱮᱱᱟᱜ ᱠᱟᱱᱟ, ᱥᱟᱶᱛᱮ ᱪᱮᱫ ᱞᱮᱠᱟ ᱩᱱᱤ ᱡᱩᱞᱦᱟ ᱠᱚᱲᱟ ᱢᱤᱫᱴᱮᱱ ᱥᱟᱱᱛᱟᱲ ᱦᱚᱯᱚᱱ ᱠᱩᱲᱤ ᱜᱤᱫᱽᱨᱟᱹ ᱚᱨ ᱤᱫᱤᱭᱮ ᱠᱟᱱᱟ᱾ ᱛᱚ ᱫᱮᱞᱟ ᱵᱚᱱ ᱵᱟᱲᱟᱭ ᱞᱟᱹᱜᱤᱫ ᱚᱱᱟ ᱠᱷᱚᱵᱚᱨ ᱫᱚ ᱚᱠᱟ ᱨᱮᱱᱟᱜ ᱠᱟᱱᱟ᱾ ᱛᱚ ᱜᱟᱛᱮ ᱠᱚ, ᱱᱤᱭᱟᱹ ᱫᱚ ᱜᱷᱚᱴᱚᱱᱟ ᱫᱚ ᱱᱚᱝᱠᱟ ᱞᱮᱠᱟ ᱢᱮᱱᱟᱜᱼᱟ, ᱡᱟᱦᱟᱸ ᱫᱚ ᱜᱤᱨᱤᱰᱤ ᱡᱮᱞᱟ ᱫᱮᱣᱨᱤ ᱯᱨᱚᱠᱷᱚᱸᱰ ᱨᱮᱱᱟᱜ ᱠᱟᱱᱟ᱾ ᱟᱨ ᱟᱹᱛᱩ ᱧᱩᱛᱩᱢ ᱫᱚ ᱠᱟᱱ ᱛᱟᱵᱚᱱᱟ ᱞᱟᱠᱟᱲ ᱢᱟᱨᱣᱟ, ᱟᱨ ᱵᱷᱮᱞᱟᱜᱷᱟᱴᱤ ᱛᱷᱟᱱᱟ ᱠᱟᱱ ᱛᱟᱵᱚᱱᱟ᱾ ᱟᱨ ᱠᱚᱲᱟᱣᱟᱜ ᱧᱩᱛᱩᱢ ᱫᱚᱵᱚᱱ ᱵᱟᱲᱟᱭ ᱠᱟᱜ ᱜᱮᱭᱟ, ᱡᱟᱦᱟᱸ ᱫᱚ ᱢᱩᱥᱞᱟᱹ ᱠᱚᱲᱟ, ᱩᱱᱤ ᱫᱚ ᱪᱩᱰᱮᱨ ᱟᱱᱥᱟᱨᱤ ᱥᱮ ᱪᱩᱵᱮᱨ ᱟᱱᱥᱟᱨᱤ ᱵᱚᱱ ᱢᱮᱱ ᱫᱟᱲᱮᱭᱟᱜᱼᱟ᱾ ᱟᱨ ᱡᱟᱦᱟᱸ ᱠᱩᱲᱤ ᱦᱚᱯᱚᱱ, ᱡᱟᱦᱟᱸ ᱫᱚ ᱱᱟᱵᱟᱞᱤᱜ ᱜᱮᱭᱟᱭ, 17 ᱥᱟᱞ ᱨᱮᱱ, ᱩᱱᱤᱭᱟᱜ ᱧᱩᱛᱩᱢ ᱫᱚ ᱠᱟᱱ ᱛᱟᱵᱚᱱᱟ ᱥᱟᱵᱤᱛᱟ ᱦᱮᱢᱵᱨᱚᱢ᱾ ᱟᱨ ᱡᱟᱦᱟᱸ ᱫᱚ ᱱᱤᱭᱟᱹ ᱫᱚ FIR ᱮ ᱫᱟᱨᱡᱽ ᱠᱟᱜ ᱛᱟᱵᱚᱱᱟ, ᱱᱤᱭᱟᱹ ᱫᱚ ᱟᱡ ᱫᱟᱫᱟ ᱜᱮ, ᱡᱟᱦᱟᱸ ᱫᱚ ᱥᱩᱱᱤᱞ ᱦᱮᱢᱵᱨᱚᱢ ᱠᱚ ᱢᱮᱱ ᱫᱟᱲᱮᱭᱟᱭᱟ᱾ ᱥᱩᱱᱤᱞ ᱦᱮᱢᱵᱨᱚᱢ ᱱᱚᱣᱟ FIR ᱫᱚ ᱫᱟᱨᱡᱽ ᱠᱟᱫᱟ, ᱡᱟᱦᱟᱸ ᱱᱩᱭᱮ ᱞᱟᱹᱭ ᱵᱚᱱ ᱠᱟᱱᱟ, ᱡᱟᱦᱟᱸ ᱩᱱᱤᱭᱟᱜ ᱧᱩᱛᱩᱢ ᱵᱟᱲᱟᱭᱚᱜ ᱠᱟᱱᱟ᱾ ᱟᱨ ᱚᱱᱟ FIR copy ᱦᱚᱸ ᱛᱮᱦᱮᱧ ᱟᱵᱚ ᱴᱷᱮᱱ ᱦᱮᱡ ᱥᱮᱴᱮᱨ ᱟᱠᱟᱱᱟ, ᱡᱟᱦᱟᱸ ᱫᱚ ᱚᱱᱟ FIR copy ᱦᱚᱛᱮ ᱛᱮ ᱛᱮᱦᱮᱧ ᱵᱚᱱ ᱵᱟᱲᱟᱭ ᱧᱟᱢᱟ ᱠᱤ ᱵᱚᱞᱮ ᱩᱱᱤ ᱠᱩᱲᱤ ᱜᱤᱫᱽᱨᱟᱹ ᱥᱟᱶ ᱪᱮᱫ ᱞᱮᱠᱟ ᱜᱷᱚᱴᱚᱱᱟ ᱦᱩᱭᱱᱟ, ᱥᱟᱶ ᱥᱟᱶᱛᱮ ᱚᱱᱟ FIR copy ᱨᱮ ᱯᱩᱨᱟᱹ ᱰᱤᱴᱮᱞᱥ ᱨᱮᱠᱚ ᱚᱞ ᱟᱠᱟᱫᱟ᱾ ᱟᱨ ᱛᱤᱱᱟᱹᱜ ᱫᱤᱱ ᱫᱷᱟᱹᱨᱤᱡ ᱮ ᱫᱚᱦᱚ ᱠᱮᱫᱮᱭᱟ, ᱚᱱᱟ ᱵᱷᱤᱰᱤᱭᱳ ᱨᱮ ᱞᱟᱦᱟ ᱥᱮᱫ ᱨᱮ ᱯᱮ ᱞᱟᱹᱭ ᱟᱯᱮ ᱠᱟᱱ, 8 ᱫᱤᱱ ᱫᱷᱟᱹᱨᱤᱡ ᱮ ᱫᱚᱦᱚ ᱞᱮᱫᱮᱭᱟ᱾ ᱛᱚ ᱪᱮᱫ ᱞᱮᱠᱟᱭ ᱚᱨ ᱤᱫᱤᱭᱮ ᱠᱟᱱᱟ, ᱟᱨ ᱩᱱᱠᱩ ᱡᱩᱞᱦᱟ ᱠᱚᱲᱟ ᱛᱟᱠᱚ ᱨᱮ ᱯᱩᱨᱟᱹ ᱮᱰᱨᱮᱥ ᱥᱟᱶ ᱥᱟᱶᱛᱮ ᱩᱱᱠᱩᱣᱟᱜ ᱰᱤᱴᱮᱞᱥ ᱦᱚᱸ ᱢᱮᱱᱟᱜᱼᱟ, ᱚᱱᱟ ᱠᱚ ᱥᱟᱱᱟᱢ ᱵᱟᱲᱟᱭ ᱞᱟᱹᱜᱤᱫ ᱛᱮ ᱫᱮᱞᱟ ᱚᱱᱟ FIR copy ᱵᱚᱱ ᱧᱮᱞ ᱞᱮᱜᱮ᱾ ᱢᱟ ᱛᱚᱵᱮ ᱯᱟᱲᱦᱟᱣ ᱟᱸᱡᱚᱢ ᱵᱚᱱ ᱢᱟ FIR copy. ᱛᱚ ᱱᱚᱰᱮ ᱜᱮ ᱢᱮᱱ ᱦᱚᱪᱚ ᱠᱟᱫᱟ, ᱡᱟᱦᱟᱸ ᱫᱚ ᱥᱩᱱᱤᱞ ᱦᱮᱢᱵᱨᱚᱢ ᱠᱟᱱᱟᱭ, ᱩᱱᱤ ᱜᱮ ᱢᱮᱱ ᱦᱚᱪᱚ ᱠᱟᱫᱟ ᱱᱤᱭᱟᱹ ᱫᱚ ᱪᱤᱴᱷᱤ ᱞᱮᱠᱟ᱾ ᱠᱩᱲᱤ ᱨᱮᱱ ᱟᱡ ᱫᱟᱫᱟ᱾ ᱦᱮᱸ, ᱩᱱᱤ ᱜᱮ ᱪᱤᱴᱷᱤ ᱞᱮᱠᱟᱭ ᱮᱢ ᱠᱟᱫᱟ, ᱡᱟᱦᱟᱸ ᱫᱚ ᱛᱷᱟᱱᱟ ᱯᱨᱚᱵᱷᱟᱨᱤ ᱮᱢ ᱛᱷᱟᱱᱟ ᱯᱨᱚᱵᱷᱟᱨᱤ ᱱᱚᱣᱟ ᱞᱤᱠᱷᱤᱛ ᱠᱚ ᱮᱢ ᱠᱟᱣᱫᱮᱭᱟ᱾ ᱦᱮᱸ, ᱛᱚ ᱱᱤᱭᱟᱹ ᱨᱮ ᱢᱮᱱ ᱦᱚᱪᱚᱭᱮᱫᱟ, ᱥᱮᱵᱟ ᱢᱮ ᱥᱨᱤᱢᱟᱱ ᱛᱷᱟᱱᱟ ᱯᱨᱚᱵᱷᱟᱨᱤ ᱢᱚᱦᱳᱫᱚᱭ, ᱛᱷᱟᱱᱟ ᱵᱷᱮᱞᱟᱜᱷᱟᱴᱤ᱾ ᱟᱨ ᱵᱤᱥᱚᱭ ᱫᱚ ᱠᱟᱱᱟ ᱢᱮᱨᱤ ᱵᱚᱦᱚᱱ ᱠᱚ ᱚᱯᱚᱦᱚᱨᱚᱱ ᱠᱟᱨᱱᱮ ᱠᱮ ᱥᱚᱢᱵᱚᱱᱫᱷ ᱢᱮ᱾ ᱢᱟᱱᱮ ᱠᱤ ᱟᱯᱮ ᱯᱮ ᱤᱱᱟᱹ ᱨᱮᱯᱮ ᱵᱩᱡᱷᱟᱹᱣ ᱫᱟᱲᱮᱭᱟᱜ ᱠᱟᱱᱟ, ᱱᱚᱣᱟ ᱡᱟᱦᱟᱸ ᱠᱚᱯᱤ ᱠᱟᱱᱟ, ᱱᱚᱣᱟ ᱫᱚ ᱛᱷᱟᱱᱟ ᱯᱨᱚᱵᱷᱟᱨᱤ ᱠᱚ ᱮᱢᱟᱭ ᱠᱟᱱᱟ, ᱛᱷᱟᱱᱟ ᱯᱨᱚᱵᱷᱟᱨᱤ ᱨᱮᱱ ᱩᱱᱤ ᱠᱚ ᱚᱞᱟᱭ ᱠᱟᱱᱟ, ᱥᱟᱶ ᱥᱟᱶᱛᱮ ᱚᱸᱰᱮ ᱠᱚ ᱚᱞᱮᱫ ᱠᱟᱱᱟ ᱱᱚᱣᱟ ᱡᱟᱦᱟᱸ ᱵᱤᱥᱚᱭ ᱠᱚ ᱞᱟᱹᱭᱫᱟ ᱠᱤ ᱵᱚᱞᱮ ᱱᱚᱣᱟ ᱫᱚ ᱚᱯᱚᱦᱚᱨᱚᱱ, ᱢᱟᱱᱮ ᱡᱟᱵᱨᱟ ᱩᱱᱤ ᱚᱲᱟᱜ ᱠᱷᱚᱱ ᱚᱨ ᱤᱫᱤ ᱠᱟᱫᱮᱭᱟ, ᱚᱱᱟ ᱨᱮᱱᱟᱜ ᱥᱚᱢᱵᱚᱱᱫᱷ ᱨᱮ᱾ ᱞᱟᱦᱟ ᱥᱮᱫ ᱚᱞ ᱯᱟᱲᱦᱟᱣ ᱛᱟᱵᱚᱱ ᱢᱮ᱾ ᱱᱤᱭᱟᱹ ᱫᱚ ᱢᱮᱱᱫᱟ, ᱱᱤᱵᱮᱫᱚᱱ ᱯᱩᱨᱵᱚᱠ ᱠᱟᱦᱱᱟ ᱦᱮ ᱠᱤ ᱥᱩᱱᱤᱞ ᱦᱮᱢᱵᱨᱚᱢ, ᱡᱟᱦᱟᱸ ᱫᱚ ᱥᱩᱱᱤᱞ ᱦᱮᱢᱵᱨᱚᱢ ᱠᱟᱱᱟᱭ, ᱡᱟᱦᱟᱸ ᱫᱚ ᱛᱮ ᱟᱡ ᱫᱟᱫᱟ᱾ ᱦᱮᱸ, ᱟᱡ ᱫᱟᱫᱟ, ᱟᱨ ᱯᱤᱛᱟ ᱫᱚ ᱟᱡ ᱵᱟᱵᱟ ᱧᱩᱛᱩᱢ ᱫᱚ ᱠᱟᱱᱟ ᱵᱟᱹᱲᱠᱩ ᱦᱮᱢᱵᱨᱚᱢ, ᱟᱨ ᱜᱨᱟᱢ ᱫᱚ ᱵᱷᱮᱞᱟᱜᱷᱟᱴᱤ ᱜᱮ, ᱟᱨ ᱛᱷᱟᱱᱟ ᱦᱚᱸ ᱵᱷᱮᱞᱟᱜᱷᱟᱴᱤ ᱜᱮ, ᱥᱟᱶᱛᱮ ᱯᱚᱧᱪᱟᱭᱮᱛ ᱦᱚᱸ ᱵᱷᱮᱞᱟᱜᱷᱟᱴᱤ ᱠᱟᱱ ᱜᱮᱭᱟ, ᱟᱨ ᱡᱮᱞᱟ ᱫᱚ ᱠᱟᱱᱟ ᱜᱤᱨᱤᱰᱤ, ᱡᱷᱟᱲᱠᱷᱚᱸᱰ ᱨᱮ ᱱᱤᱭᱟᱹ ᱫᱚ ᱯᱟᱲᱟᱜ ᱠᱟᱱ ᱛᱟᱵᱚᱱᱟ᱾ ᱟᱨ ᱢᱮᱱᱫᱟᱭ ᱱᱤᱣᱟᱥᱤ ᱦᱩᱸ ᱢᱮ, ᱢᱮᱨᱤ ᱵᱚᱦᱚᱱ ᱥᱟᱵᱤᱛᱟ ᱦᱮᱢᱵᱨᱚᱢ, ᱩᱢᱨᱚ 17 ᱣᱚᱨᱥ ᱦᱮ, ᱡᱚ ᱟᱡ ᱞᱟᱜᱽᱵᱷᱟᱜᱽ 8 ᱫᱤᱱᱚ ᱜᱟᱭᱮᱵ ᱛᱷᱟ᱾ ᱦᱟᱢ ᱞᱳᱜ ᱠᱟᱯᱷᱤ ᱠᱷᱳᱡᱽᱵᱤᱱ ᱠᱤᱭᱟ ᱛᱚ ᱯᱟᱛᱟ ᱪᱟᱞᱟ ᱠᱤ ᱡᱩᱵᱮᱨ ᱟᱱᱥᱟᱨᱤ ᱩᱨᱯᱷ ᱠᱟᱨᱩ ᱟᱱᱥᱟᱨᱤ, ᱯᱤᱛᱟ ᱢᱩᱢᱛᱟᱡᱽ ᱟᱱᱥᱟᱨᱤ, ᱜᱨᱟᱢ ᱞᱟᱠᱠᱟᱲᱢᱚᱨᱟ ᱟᱣᱨ ᱛᱷᱟᱱᱟ ᱵᱷᱮᱞᱟᱜᱷᱟᱴᱤ, ᱡᱤᱞᱟ ᱫᱚ ᱜᱤᱨᱤᱰᱤ, ᱱᱮ ᱡᱚᱵᱚᱨᱡᱚᱥᱛᱤ ᱢᱮᱨᱤ ᱵᱚᱦᱚᱱ ᱠᱚ ᱚᱯᱚᱦᱚᱨᱚᱱ ᱠᱟᱨᱠᱮ ᱞᱮ ᱜᱟᱭᱟ ᱦᱮ᱾ ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱚᱰᱮ ᱠᱚ ᱡᱟᱦᱟᱸ ᱠᱚ ᱚᱞ ᱟᱠᱟᱫᱟ, ᱟᱡ ᱫᱟᱫᱟ ᱡᱟᱦᱟᱸ ᱱᱚᱣᱟ FIR copy ᱨᱮ ᱚᱞ ᱠᱟᱛᱮ ᱛᱷᱟᱱᱟ ᱯᱨᱚᱵᱷᱟᱨᱤ ᱮᱢᱟᱭ ᱠᱟᱱᱟ, ᱚᱱᱟ ᱨᱮᱭ ᱞᱟᱹᱭᱮᱫ ᱠᱟᱱᱟ ᱠᱤ ᱵᱚᱞᱮ ᱤᱧ ᱨᱮᱱ ᱡᱟᱦᱟᱸᱭ ᱵᱚᱠᱚᱛ ᱠᱩᱲᱤ ᱦᱩᱭᱩᱜ ᱠᱟᱱᱟ ᱥᱟᱵᱤᱛᱟ ᱦᱮᱢᱵᱨᱚᱢ, ᱩᱱᱤ ᱡᱟᱦᱟᱸᱭ ᱪᱩᱵᱮᱨ ᱟᱱᱥᱟᱨᱤ ᱦᱩᱭᱩᱜ ᱠᱟᱱᱟ, ᱩᱱᱤ ᱤᱧ ᱵᱚᱠᱚᱛ ᱠᱩᱲᱤ ᱡᱟᱵᱨᱟᱱ ᱟᱞᱮ ᱚᱲᱟᱜ ᱠᱚ ᱚᱨ ᱤᱫᱤᱭᱮ ᱠᱟᱱᱟ ᱟᱨ ᱚᱨ ᱤᱫᱤ ᱠᱟᱛᱮ 8 ᱫᱤᱱ ᱫᱷᱟᱹᱨᱤᱡ ᱞᱟᱜᱟᱛᱟᱨᱮ ᱫᱚᱦᱚᱭᱮ ᱠᱟᱱᱟ, ᱦᱮᱸ ᱥᱮ ᱵᱟᱝ? ᱱᱚᱝᱠᱟ ᱠᱚ ᱚᱞ ᱠᱟᱫᱟ, ᱡᱟᱦᱟᱸ ᱫᱚ ᱩᱱᱤ ᱡᱩᱞᱦᱟ ᱠᱚᱲᱟᱣᱟᱜ ᱮᱰᱨᱮᱥ ᱦᱚᱸᱠᱚ ᱚᱞ ᱠᱟᱫᱟ, ᱟᱡ ᱵᱟᱵᱟᱣᱟᱜ ᱧᱩᱛᱩᱢ ᱦᱚᱸᱠᱚ ᱚᱞ ᱠᱟᱫᱟ, ᱥᱟᱶ ᱥᱟᱶᱛᱮ ᱩᱱᱤ ᱚᱠᱟᱨᱮ ᱠᱟᱱ ᱛᱟᱭᱟ ᱟᱹᱛᱩ ᱫᱤᱥᱚᱢ, ᱚᱱᱟ ᱦᱚᱸ ᱱᱚᱣᱟ ᱵᱷᱤᱰᱤᱭᱳ ᱨᱮᱞᱤᱧ ᱞᱟᱹᱭᱟᱫ ᱯᱮᱭᱟ, ᱡᱟᱦᱟᱸ ᱫᱚ ᱞᱟᱦᱟ ᱥᱮᱫ ᱨᱮ ᱚᱸᱰᱮ ᱠᱚ ᱚᱞ ᱠᱟᱫ ᱛᱟᱭᱟ ᱩᱱᱤᱭᱟᱜ ᱧᱩᱛᱩᱢ᱾ ᱚᱱᱟ ᱠᱷᱚᱱ ᱞᱟᱦᱟ ᱥᱮᱫ ᱪᱮᱫ ᱠᱚ ᱚᱞ ᱫᱟ, ᱚᱱᱟ ᱯᱟᱲᱦᱟᱣ ᱛᱟᱵᱚᱱ ᱢᱮ᱾ ᱡᱟᱵ ᱦᱟᱢ ᱞᱳᱜ ᱠᱟᱞ ᱫᱤᱱᱟᱝᱠ 21/6/2025 ᱩᱥᱠᱟ ᱜᱷᱟᱨ ᱯᱚᱦᱚᱸᱪᱟ ᱛᱚ ᱢᱮᱨᱤ ᱵᱚᱦᱚᱱ ᱡᱩᱵᱮᱨ ᱟᱱᱥᱟᱨᱤ ᱩᱨᱯᱷ ᱠᱟᱨᱩ ᱟᱱᱥᱟᱨᱤ ᱠᱮ ᱜᱷᱟᱨ ᱢᱮ ᱯᱟᱭᱟ᱾ ᱡᱚᱠᱷᱚᱱᱮ ᱪᱟᱞᱟᱣᱱᱟ, 21 ᱛᱟᱹᱨᱤᱠᱷ ᱦᱤᱞᱳᱜ ᱠᱚ ᱪᱟᱞᱟᱣ ᱞᱮᱱᱟ ᱥᱮᱸᱫᱽᱨᱟ ᱞᱟᱹᱜᱤᱫ᱾ ᱡᱚᱠᱷᱚᱱ ᱠᱚ ᱪᱟᱞᱟᱣᱱᱟ ᱥᱮᱸᱫᱽᱨᱟ ᱞᱟᱹᱜᱤᱫ, ᱩᱱ ᱜᱷᱟᱹᱲᱤᱡ ᱚᱸᱰᱮ ᱠᱚ ᱧᱮᱞ ᱠᱮᱫᱮᱭᱟ ᱠᱤ ᱵᱚᱞᱮ ᱩᱱᱤ ᱡᱟᱦᱟᱸᱭ ᱡᱩᱵᱮᱨ ᱟᱱᱥᱟᱨᱤ ᱦᱮᱱᱟᱭᱟ, ᱩᱱᱠᱩᱣᱟᱜ ᱚᱲᱟᱜ ᱨᱮᱜᱮ ᱱᱩᱭ ᱠᱩᱲᱤ ᱜᱤᱫᱽᱨᱟᱹ ᱫᱚᱭ ᱛᱟᱦᱮᱸ ᱠᱟᱱᱟ᱾ ᱢᱟᱱᱮ ᱵᱚᱱᱫᱷᱚᱠ ᱞᱮᱠᱟ ᱠᱚ ᱫᱚᱦᱚ ᱠᱟᱫᱮ ᱛᱟᱦᱮᱱᱟ, ᱠᱤᱰᱱᱮᱯ ᱞᱮᱠᱟ᱾ ᱠᱤᱰᱱᱮᱯ ᱠᱟᱛᱮ ᱤᱫᱤ ᱠᱟᱫᱮ ᱛᱟᱦᱮᱱᱟ᱾ ᱟᱨ ᱱᱚᱰᱮ ᱢᱮᱱᱫᱟ, "हम लोग आदिवासी की समुदाय से हैं", ᱵᱚᱞᱮ ᱩᱱᱤ ᱥᱩᱱᱤᱞ ᱦᱮᱢᱵᱨᱚᱢ ᱢᱮᱱᱫᱟ ᱡᱮ ᱵᱚᱞᱮ ᱟᱞᱮ ᱫᱚ ᱦᱚᱲ ᱥᱚᱢᱩᱫᱟᱭ ᱥᱮᱫ ᱠᱟᱱᱟᱞᱮ, ᱡᱚᱵᱠᱤ ᱚᱯᱦᱚᱨᱚᱱ ᱠᱟᱨᱱᱮ ᱣᱟᱞᱟ ᱢᱩᱥᱞᱤᱢ ᱥᱚᱢᱩᱫᱟᱭ ᱠᱮ ᱦᱮᱸ᱾ ᱟᱨ ᱱᱤᱭᱟᱹ ᱫᱚᱭ ᱚᱯᱦᱚᱨᱚᱱ ᱠᱟᱫᱟ ᱵᱚᱞᱮ ᱡᱚᱞᱦᱟ ᱥᱮᱫ ᱨᱮᱱ᱾ ᱦᱮᱸ᱾ ᱡᱚᱞᱦᱟ ᱠᱚᱲᱟ᱾ ᱦᱮᱸ, अतः श्रीमान से निवेदन है कि उपरोक्त पर कानूनी कार्रवाई करने की कृपा प्रदान करें। इस कार्य के लिए आपका आभारी बना रहूंगा। ᱱᱤᱭᱟᱹ ᱫᱚ ᱥᱩᱱᱤᱞ ᱦᱮᱢᱵᱨᱚᱢᱮ ᱢᱮᱱ ᱦᱚᱪᱚᱭᱮᱫᱟ᱾ ᱢᱟᱱᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱢᱤᱫᱴᱮᱱ FIR copy ᱠᱟᱱᱟ᱾ ᱟᱨ ᱱᱚᱣᱟ FIR copy ᱦᱚᱛᱮ ᱛᱮ ᱱᱩᱭ ᱛᱷᱟᱱᱟ ᱯᱨᱚᱵᱷᱟᱨᱤ ᱠᱚ ᱮᱢᱟᱭ ᱠᱟᱱᱟ ᱟᱨ ᱠᱚ ᱞᱟᱹᱭ ᱠᱟᱱᱟ ᱠᱤ ᱵᱚᱞᱮ ᱟᱞᱮᱨᱮᱱ ᱡᱟᱦᱟᱸᱭ ᱥᱟᱱᱛᱟᱞ ᱦᱚᱯᱚᱱ ᱠᱩᱲᱤ ᱜᱤᱫᱽᱨᱟᱹ 17 ᱥᱟᱞ ᱨᱮᱱᱮ ᱦᱩᱭᱩᱜ ᱠᱟᱱ, ᱡᱟᱦᱟᱸ ᱫᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱟᱵᱤᱛᱟ ᱦᱮᱢᱵᱨᱚᱢ᱾ ᱱᱩᱭᱮ ᱤᱫᱤᱭᱮ ᱠᱟᱱᱟ ᱟᱨ ᱡᱟᱵᱨᱟᱱ ᱟᱨ ᱚᱨ ᱤᱫᱤ ᱠᱟᱛᱮ ᱟᱠᱚ ᱚᱲᱟᱜ ᱨᱮ ᱫᱚᱦᱚᱭᱮ ᱠᱟᱱᱟ᱾ ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱫᱩᱠ ᱨᱮᱱᱟᱜ ᱠᱷᱚᱵᱚᱨ᱾ ᱢᱤᱫᱴᱮᱱ ᱡᱩᱞᱦᱟ ᱠᱚᱲᱟ ᱩᱱᱟᱹᱜ ᱯᱟᱣᱟᱨ, ᱢᱤᱫᱴᱮᱱ ᱥᱟᱱᱛᱟᱞ ᱦᱚᱯᱚᱱ ᱠᱩᱲᱤ ᱜᱤᱫᱽᱨᱟᱹ ᱩᱱᱠᱩ ᱚᱲᱟᱜ ᱠᱷᱚᱱ ᱚᱨ ᱤᱫᱤ ᱫᱟᱲᱮᱭᱟᱭ ᱠᱟᱱᱟ᱾ ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱩᱱᱤᱭᱟᱜ ᱫᱤᱞ ᱫᱟᱲᱮ ᱛᱤᱱᱟᱹᱜ᱾ ᱟᱫᱚ ᱩᱱᱠᱩ ᱚᱲᱟᱜ ᱨᱮᱱ ᱜᱚᱜᱚ, ᱵᱟᱵᱟ, ᱟᱡ ᱫᱟᱫᱟ ᱚᱠᱚᱭ ᱦᱚᱸ ᱵᱟᱭ ᱵᱚᱛᱚᱨ ᱟᱠᱚ ᱠᱟᱱᱟ᱾ ᱚᱱᱟ ᱛᱮᱜᱮ ᱛᱚ 8 ᱫᱤᱱ ᱫᱷᱟᱹᱨᱤᱡ ᱫᱚᱦᱚᱭᱮ ᱠᱟᱱᱟ᱾ ᱟᱨ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱩᱱᱤ ᱠᱩᱲᱤ ᱨᱤᱞᱮᱥᱚᱱᱥᱤᱯ ᱨᱮ ᱛᱟᱦᱮᱸ ᱠᱟᱱᱟ, ᱱᱚᱝᱠᱟ ᱠᱷᱚᱵᱚᱨ ᱞᱮᱠᱟ ᱛᱮᱦᱚᱸ ᱵᱟᱲᱟᱭᱚᱜ ᱠᱟᱱᱟ᱾ ᱩᱱᱤ ᱠᱩᱲᱤ ᱜᱤᱫᱽᱨᱟᱹ ᱱᱩᱭ ᱡᱚᱞᱦᱟ ᱠᱚᱲᱟ ᱥᱟᱶᱛᱮ 2 ᱥᱟᱞ ᱫᱷᱟᱹᱨᱤᱡ ᱮ ᱜᱟᱞᱢᱟᱨᱟᱜ ᱠᱟᱱ ᱛᱟᱦᱮᱱᱟ, 2 ᱥᱟᱞ ᱞᱟᱦᱟ ᱠᱷᱚᱱᱟᱜ᱾ ᱢᱟᱱᱮ ᱤᱱᱟᱹᱜ ᱫᱤᱱ ᱠᱷᱚᱱ ᱩᱱᱤ ᱤᱭᱟᱹ ᱟᱠᱟᱫ ᱛᱟᱦᱮᱱᱟᱭ, ᱵᱚᱞᱮ ᱩᱱᱤ ᱫᱩᱞᱟᱹᱲᱮᱫ ᱠᱟᱱ ᱛᱟᱦᱮᱱᱟᱭ, ᱵᱚᱞᱮ ᱵᱟᱸᱫᱷᱟᱣ ᱠᱟᱫᱮ ᱛᱟᱦᱮᱱᱟᱭ᱾ ᱵᱚᱞᱮ ᱵᱟᱭ ᱡᱮᱢᱚᱱᱮ ᱯᱟᱹᱥᱠᱩᱡᱚᱜ ᱛᱤᱧ, ᱱᱩᱭ ᱫᱚ ᱵᱚᱞᱮᱧ ᱟᱯᱱᱟᱨᱮᱭᱟ ᱟᱨ ᱡᱟᱦᱟᱸ ᱢᱮᱱ ᱴᱟᱨᱜᱮᱴ ᱠᱟᱱᱟ ᱚᱱᱟᱧ ᱯᱩᱨᱟᱹᱣ ᱛᱤᱧᱟ᱾ ᱦᱮᱸ, ᱟᱨ ᱚᱱᱟ ᱞᱟᱹᱜᱤᱫ ᱜᱮ ᱛᱤᱦᱤᱧ ᱚᱲᱟᱜ ᱠᱷᱚᱱ ᱚᱨ ᱤᱫᱤᱭᱮᱫᱮᱭᱟ ᱟᱨ ᱚᱨ ᱤᱫᱤ ᱠᱟᱛᱮ ᱩᱱᱤᱭ ᱢᱮᱱᱮᱫ ᱠᱟᱱᱟ ᱱᱩᱭᱤᱧ ᱵᱟᱯᱞᱟᱭᱮᱭᱟ᱾ ᱟᱨ ᱵᱟᱯᱞᱟ ᱨᱮᱱᱟᱜ ᱠᱟᱨᱚᱱ ᱪᱮᱫ ᱠᱟᱱᱟ? ᱟᱵᱚᱣᱟᱜ ᱡᱟᱦᱟᱸ ST ᱨᱮᱱᱟᱜ ᱡᱟᱦᱟᱸ ᱦᱮᱱᱟᱜ ᱛᱟᱵᱚᱱᱟ ᱫᱟᱨᱡᱟ, ᱥᱟᱶ ᱥᱟᱶᱛᱮ ᱟᱵᱚᱣᱟᱜ ᱡᱟᱦᱟᱸ ᱵᱮᱱᱤᱯᱷᱤᱴ ᱢᱮᱱᱟᱜᱼᱟ ST ᱦᱚᱲᱟᱜ, ᱵᱟᱲᱟᱭ ᱜᱮᱭᱟ ᱯᱮ ᱥᱟᱱᱛᱟᱞ ᱦᱚᱲᱟᱜ ᱟᱭᱢᱟ ᱰᱷᱮᱨ ᱢᱮᱱᱟᱜ ᱛᱟᱵᱚᱱᱟ, ᱟᱭᱢᱟ ᱰᱷᱮᱨ ᱟᱵᱚ ᱟᱭᱢᱟ ᱞᱮᱠᱟᱱᱟᱜ ᱞᱟᱵᱷ ᱦᱚᱸᱵᱚᱱ ᱧᱟᱢ ᱛᱟᱦᱮᱱᱟ, ᱥᱚᱨᱠᱟᱨ ᱦᱚᱸ ᱥᱮᱫ ᱦᱚᱸᱵᱚᱱ ᱧᱟᱢᱟ, ᱥᱮ ᱡᱟᱦᱟᱱᱟᱜ ᱱᱚᱣᱟ ST ᱠᱳᱴᱟ ᱠᱷᱚᱱ ᱡᱟᱦᱟᱱᱟᱜ ᱵᱮᱱᱟᱣ ᱦᱚᱸᱢ ᱵᱮᱱᱟᱣ ᱫᱟᱲᱮᱭᱟᱜᱼᱟ᱾ ᱤᱱᱫᱤᱨᱟ ᱟᱵᱟᱥ ᱠᱚᱦᱚᱸᱢ ᱧᱟᱢᱟ᱾ ᱱᱚᱣᱟ ᱨᱮᱱᱟᱜ ᱯᱷᱟᱭᱫᱟ ᱩᱴᱷᱟᱹᱣ ᱞᱟᱹᱜᱤᱫ ᱩᱱᱤ ᱫᱚ ᱚᱲᱟᱜ ᱠᱷᱚᱱ ᱚᱨ ᱤᱫᱤᱭᱮ ᱠᱟᱱᱟ, ᱥᱟᱶ ᱥᱟᱶᱛᱮ ᱩᱱᱤᱭᱟᱜ ᱡᱟᱭᱜᱟ ᱡᱚᱢᱤᱱ ᱱᱚᱣᱟ ᱠᱚᱦᱚᱸ ᱧᱮᱞ ᱧᱟᱢ ᱮᱫᱟ, ᱟᱭᱢᱟ ᱰᱷᱮᱨ ᱯᱷᱟᱭᱫᱟᱭ ᱧᱮᱞ ᱧᱟᱢ ᱮᱫᱟ᱾ ᱠᱩᱲᱤ ᱫᱚᱭ ᱥᱚᱪᱟᱣ ᱠᱟᱜᱼᱟ ᱤᱧ ᱫᱚᱭ ᱠᱩᱥᱤᱭᱟᱹᱧ ᱠᱟᱱᱟ, ᱵᱟᱝ, ᱩᱱᱤ ᱫᱚ ᱟᱢ ᱫᱚ ᱵᱟᱭ ᱠᱩᱥᱤᱭᱟᱢ ᱠᱟᱱᱟ, ᱟᱢ ᱥᱟᱶ ᱥᱟᱶᱛᱮ ᱟᱢᱟᱜ ᱡᱟᱭᱜᱟ ᱡᱚᱢᱤᱱ ᱟᱨ ᱟᱢᱟᱜ ᱡᱟᱦᱟᱸ ᱛᱤᱱᱟᱹᱜ ᱜᱮ ᱟᱨᱦᱚᱸ ᱜᱷᱚᱨ ᱠᱚᱨᱮᱱᱟᱜ ᱡᱤᱱᱤᱥ ᱢᱮᱱᱟᱜ, ᱚᱱᱟ ᱠᱚ ᱩᱱᱤ ᱫᱚᱭ ᱯᱷᱟᱭᱫᱟ ᱩᱴᱷᱟᱹᱣ ᱞᱟᱹᱜᱤᱫ ᱟᱢ ᱥᱟᱶᱛᱮ ᱫᱚᱭ ᱨᱚᱲ ᱞᱟᱸᱫᱟᱭᱮᱫᱟ᱾ ᱢᱤᱫ ᱥᱟᱱᱛᱟᱞ ᱦᱚᱯᱚᱱ ᱠᱩᱲᱤ ᱜᱤᱫᱽᱨᱟᱹ ᱱᱚᱣᱟ ᱦᱩᱫᱤᱥ ᱦᱩᱭᱩᱜ ᱛᱟᱠᱚᱣᱟ, ᱢᱤᱫᱴᱮᱱ ᱡᱩᱞᱦᱟ ᱠᱚᱲᱟ ᱡᱩᱫᱤ ᱤᱧ ᱥᱟᱶᱛᱮ ᱫᱩᱞᱟᱹᱲᱟ ᱥᱮ ᱢᱤᱫ ᱥᱟᱶ ᱨᱚᱲ ᱞᱟᱸᱫᱟᱭᱟ, ᱛᱚ ᱥᱤᱨᱤᱯ ᱩᱱᱤ ᱫᱚ ᱤᱧ ᱞᱟᱹᱜᱤᱫ ᱫᱚ ᱵᱟᱝ, ᱤᱧ ᱥᱟᱶ ᱥᱟᱶᱛᱮ ᱟᱞᱮᱭᱟᱜ ᱚᱲᱟᱜ ᱨᱮᱱᱟᱜ ᱥᱟᱢᱟᱱ, ᱥᱟᱶ ᱥᱟᱶᱛᱮ ᱟᱞᱮᱭᱟᱜ ᱡᱟᱭᱜᱟ ᱡᱚᱢᱤᱱ, ᱱᱚᱣᱟ ᱠᱚᱦᱚᱸ ᱩᱱᱤᱭᱟᱜ ᱱᱚᱡᱚᱨ ᱨᱮᱫᱚ ᱛᱟᱦᱮᱱᱟ᱾ ᱚᱱᱟ ᱞᱟᱹᱜᱤᱫ ᱩᱱᱤ ᱫᱚᱭ ᱨᱚᱲ ᱞᱟᱸᱫᱟᱭᱟ ᱟᱨ ᱚᱱᱟ ᱞᱟᱹᱜᱤᱫ ᱜᱮ ᱵᱟᱯᱞᱟ, ᱵᱟᱝᱠᱤ ᱩᱱᱤ ᱟᱢᱟᱜ ᱢᱩᱴᱷᱟᱹᱱ ᱧᱮᱞ ᱠᱟᱛᱮ ᱵᱟᱯᱞᱟᱜ, ᱦᱮᱸ ᱥᱮ ᱵᱟᱝ? ᱪᱮᱫ ᱦᱚᱸ ᱵᱟᱭ ᱧᱮᱞ ᱛᱟᱢᱟ ᱢᱩᱴᱷᱟᱹᱱ ᱠᱚᱫᱚ᱾ ᱩᱱᱤ ᱫᱚ ᱡᱟᱦᱟᱸ ᱞᱮᱠᱟᱱ ᱜᱮ, ᱡᱮᱢᱚᱱ ᱦᱚᱲ ᱠᱟᱱᱟᱢ ᱛᱚ ᱟᱢ ᱫᱚ ᱞᱟᱭᱤᱱ ᱨᱮ ᱞᱟᱜᱟᱣ ᱢᱮᱭᱟ, ᱟᱨ ᱱᱚᱜᱼᱚ ᱱᱚᱝᱠᱟ ᱢᱮᱱ ᱴᱟᱨᱜᱮᱴ ᱨᱮ ᱩᱱᱤ ᱯᱷᱳᱠᱟᱥ ᱛᱟᱦᱮᱱ ᱛᱟᱭᱟ᱾ ᱩᱱᱤ ᱠᱚᱲᱟ ᱱᱚᱣᱟ ᱤᱠᱷᱟᱹᱛᱮ ᱥᱟᱦᱚᱥ ᱠᱮᱫᱟ, ᱟᱨ ᱩᱱᱤ ᱠᱚᱲᱟᱣᱟᱜ ᱥᱟᱦᱚᱥ ᱫᱚ ᱱᱚᱣᱟ ᱤᱠᱷᱟᱹᱛᱮ ᱦᱩᱭᱱᱟ, ᱪᱮᱫᱟᱜ ᱡᱮ ᱩᱱᱤ ᱠᱚᱲᱟ ᱫᱚ 2 ᱥᱟᱞ ᱠᱷᱚᱱ ᱜᱟᱞᱢᱟᱨᱟᱣ ᱠᱟᱱᱟ, 2 ᱥᱟᱞ ᱠᱷᱚᱱ ᱨᱤᱞᱮᱥᱚᱱᱥᱤᱯ ᱨᱮ᱾ ᱛᱚ ᱫᱤᱞ ᱫᱟᱲᱮ ᱱᱚᱣᱟ ᱛᱮᱜᱮ ᱵᱟᱲᱦᱟᱜ ᱠᱟᱱ ᱛᱟᱭᱟ, ᱟᱨ ᱱᱚᱣᱟ ᱠᱷᱟᱹᱛᱤᱨ ᱛᱮᱜᱮ ᱩᱱᱤ ᱛᱮᱦᱮᱧᱮ ᱚᱨ ᱤᱫᱤᱭᱮᱫᱮᱭᱟ᱾ ᱥᱟᱹᱨᱤᱜᱮ ᱜᱟᱛᱮ ᱠᱚ, ᱱᱚᱣᱟ ᱜᱷᱚᱴᱱᱟ ᱟᱸᱡᱚᱢ ᱠᱟᱛᱮ ᱟᱹᱰᱤ ᱫᱩᱠᱤᱧ ᱵᱩᱡᱷᱟᱹᱣ ᱠᱮᱜᱼᱟ᱾ ᱥᱟᱶ ᱥᱟᱶᱛᱮ ᱱᱚᱣᱟ ᱜᱷᱚᱴᱱᱟ ᱨᱮ ᱟᱯᱮᱭᱟᱜ ᱪᱮᱫ ᱨᱟᱭ ᱢᱮᱱᱟᱜ, ᱞᱟᱛᱟᱨ ᱨᱮ ᱠᱚᱢᱮᱱᱴ ᱥᱮᱠᱥᱚᱱ ᱨᱮ ᱡᱟᱹᱨᱩᱲ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱛᱟᱠᱤ ᱱᱚᱣᱟ ᱵᱷᱤᱰᱤᱭᱳ ᱧᱮᱞ ᱠᱟᱛᱮ ᱟᱨᱦᱚᱸ ᱟᱵᱚᱨᱮᱱ ᱡᱟᱦᱟᱸ ᱛᱤᱱᱟᱹᱜ ᱦᱚᱲ ᱠᱚ ᱢᱮᱱᱟᱜ ᱠᱚ, ᱩᱱᱠᱩ ᱱᱚᱣᱟ ᱠᱚ ᱵᱷᱤᱰᱤᱭᱳ ᱧᱮᱞ ᱠᱟᱛᱮ ᱠᱚ ᱟᱣᱮᱨᱱᱮᱥ ᱫᱟᱲᱮ ᱛᱟᱵᱚᱱ᱾ ᱥᱟᱶ ᱥᱟᱶᱛᱮ ᱡᱟᱫᱟ ᱠᱷᱚᱱ ᱡᱟᱫᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱹᱞᱤᱧ ᱫᱚ ᱱᱚᱣᱟ ᱜᱮᱞᱤᱧ ᱨᱤᱠᱩᱭᱮᱥᱴ ᱮᱫ ᱠᱟᱱᱟ, ᱦᱮᱸ ᱥᱮ ᱵᱟᱝ? ᱟᱨ ᱩᱱᱤ ᱡᱟᱹᱥᱛᱤ ᱠᱮ ᱡᱟᱹᱥᱛᱤ ᱩᱱᱤ ᱠᱟᱹᱲᱤ ᱥᱟᱡᱟ ᱡᱮᱢᱚᱱ ᱫᱚᱨᱠᱟᱨ, ᱧᱟᱢ ᱫᱚᱨᱠᱟᱨ, ᱪᱮᱫᱟᱜ ᱥᱮ ᱢᱤᱫ ᱥᱮᱫ ᱠᱷᱚᱱ ᱢᱟ ᱱᱟᱵᱟᱞᱤᱜ ᱜᱮᱭᱟ, ᱟᱨ ᱱᱟᱵᱟᱞᱤᱜ ᱩᱯᱚᱨ ᱨᱮ ᱱᱚᱜᱼᱚ ᱱᱚᱝᱠᱟᱭ ᱫᱟᱢ᱾ ᱟᱨ ᱠᱷᱟᱥ ᱠᱟᱨ ᱫᱚ ST ᱨᱮᱫᱚ ᱪᱮᱫᱟᱜ? ᱟᱯᱮ ᱡᱟᱹᱛ ᱨᱮᱦᱚᱸ ᱛᱚ ᱢᱮᱱᱟᱜ ᱠᱚᱜᱮᱭᱟ ᱢᱚᱡᱽ ᱢᱚᱡᱽ ᱠᱩᱲᱤ, ᱩᱱᱠᱩ ᱨᱮᱜᱮ ᱴᱟᱨᱜᱮᱴ ᱡᱟᱦᱟᱸ ᱞᱮᱠᱟ ᱠᱚᱜᱮ ᱚᱱᱛᱮ ᱚᱱᱛᱮ ᱟᱯᱮ ᱵᱟᱲᱟᱭᱟ, ᱡᱟᱦᱟᱸ ᱞᱮᱠᱟ ᱯᱮ, ᱡᱟᱦᱟᱸ ᱛᱤᱱᱟᱹᱜ ᱜᱮᱢ ᱫᱚᱦᱚ ᱫᱟᱲᱮ ᱠᱚᱣᱟ, 5, 10 ᱴᱤ, 15, 20 ᱴᱤ, ᱟᱨ ᱮᱭᱥᱮ ᱢᱟ ᱜᱤᱫᱽᱨᱟᱹ ᱦᱚᱸ ᱟᱭᱢᱟ ᱰᱷᱮᱨ ᱠᱟᱛᱮ ᱯᱮ ᱫᱚᱦᱚ ᱫᱟᱲᱮ, ᱢᱟᱱᱮ ᱯᱮ ᱜᱤᱫᱽᱨᱟᱹ ᱫᱟᱲᱮ ᱠᱚᱣᱟ᱾ ᱛᱚ ᱱᱩᱭ ᱫᱚ ᱪᱮᱫᱟᱜ? ᱛᱚ ᱟᱞᱮ ᱨᱮᱱ ᱫᱚ ᱡᱟᱹᱥᱛᱤ ᱫᱚ ᱱᱚᱡᱚᱨ ᱫᱚ ᱟᱞᱚᱯᱮ ᱞᱟᱜᱟᱣ᱾ ᱟᱨ ᱱᱤᱭᱟᱹ ᱜᱤᱧ ᱢᱮᱱᱫᱟ, ᱟᱨ ᱟᱯᱮ ᱠᱚᱦᱚᱸ ᱚᱯᱤᱱᱤᱭᱚᱱ ᱞᱟᱹᱭ ᱛᱟᱵᱚᱱ ᱯᱮ, ᱱᱤᱭᱟᱹ ᱟᱹᱰᱤ ᱵᱟᱹᱲᱤᱡ ᱦᱩᱭᱩᱜ ᱠᱟᱱᱟ ᱱᱚᱝᱠᱟ, ᱟᱨ ᱱᱚᱝᱠᱟ ᱡᱮᱢᱚᱱ ᱵᱟᱝ ᱦᱩᱭᱩᱜ᱾ ᱛᱚ ᱚᱱᱟ ᱠᱚ ᱢᱤᱫ ᱵᱟᱨ ᱠᱟᱛᱷᱟ ᱟᱯᱮ ᱠᱚᱢᱮᱱᱴ ᱵᱚᱠᱥ ᱨᱮᱯᱮ ᱨᱚᱲ ᱫᱟᱲᱮᱭᱟᱜᱼᱟ, ᱞᱟᱹᱭ ᱫᱟᱲᱮᱭᱟᱜᱼᱟ᱾ ᱥᱟᱶ ᱥᱟᱶᱛᱮ ᱱᱚᱝᱠᱟ ᱠᱷᱚᱵᱚᱨ ᱞᱮᱠᱟᱛᱮ ᱦᱚᱸ ᱵᱟᱲᱟᱭᱚᱜ ᱠᱟᱱᱟ, ᱱᱩᱭ ᱡᱟᱦᱟᱸᱭ ᱡᱚᱞᱦᱟ ᱠᱚᱲᱟᱭ ᱦᱩᱭᱩᱜ ᱠᱟᱱ ᱪᱩᱵᱮᱨ ᱟᱱᱥᱟᱨᱤ, ᱱᱤᱛᱚᱜ ᱫᱚ ᱱᱩᱭ ᱦᱟᱸᱜ ᱡᱮᱭᱥᱮ ᱜᱮ ᱛᱷᱟᱱᱟ ᱨᱮᱱ ᱩᱱᱤ ᱯᱨᱚᱵᱷᱟᱨᱤ ᱡᱮᱭᱥᱮ ᱠᱚ ᱮᱢᱟᱫᱮᱭᱟ ᱱᱚᱣᱟ FIR copy, FIR copy ᱮᱢ ᱠᱟᱛᱮ ᱛᱷᱟᱱᱟ ᱯᱨᱚᱵᱷᱟᱨᱤ ᱱᱩᱠᱩ ᱚᱲᱟᱜ ᱮ ᱪᱟᱞᱟᱜ ᱠᱟᱱᱟ ᱟᱨ ᱪᱟᱞᱟᱣ ᱠᱟᱛᱮ ᱩᱱᱤ ᱠᱩᱲᱤ ᱜᱤᱫᱽᱨᱟᱹ ᱟᱠᱚ ᱚᱲᱟᱜ ᱛᱮ ᱟᱹᱜᱩ ᱦᱚᱴᱚ ᱠᱟᱭ ᱠᱟᱱᱟ᱾ ᱟᱨ ᱩᱱᱤ ᱡᱟᱦᱟᱸᱭ ᱦᱩᱭᱩᱜ ᱠᱟᱱ ᱪᱩᱵᱮᱨ ᱟᱱᱥᱟᱨᱤ ᱡᱟᱦᱟᱸᱭ ᱠᱚᱲᱟ ᱠᱟᱱᱟᱭ, ᱩᱱᱤ ᱫᱚ ᱱᱤᱛᱚᱜ ᱫᱚ ᱡᱮᱞ ᱟᱠᱟᱫᱮᱭᱟ ᱟᱨ ᱯᱩᱞᱤᱥ ᱯᱨᱚᱥᱟᱥᱚᱱ ᱩᱴᱷᱟᱹᱣ ᱠᱟᱛᱮ ᱡᱮᱞ ᱨᱮᱠᱚ ᱟᱫᱮᱨ ᱟᱠᱟᱫᱮᱭᱟ, ᱱᱚᱝᱠᱟ ᱠᱷᱚᱵᱚᱨ ᱞᱮᱠᱟᱛᱮ ᱵᱟᱲᱟᱭᱚᱜ ᱠᱟᱱᱟ᱾ ᱛᱚ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱢᱤᱫᱴᱮᱱ ᱡᱚᱞᱦᱟ ᱠᱚᱲᱟᱣᱟᱜ ᱯᱟᱣᱟᱨ ᱩᱱᱟᱹᱜ ᱵᱟᱲᱦᱟᱣ ᱮᱱᱟ ᱠᱤ ᱵᱚᱞᱮ ᱱᱚᱣᱟ ᱫᱩᱞᱟᱹᱲ ᱠᱷᱟᱹᱛᱤᱨ ᱛᱮ ᱩᱱᱤ ᱚᱲᱟᱜ ᱦᱚᱸᱭ ᱪᱟᱞᱟᱜ ᱠᱟᱱᱟ ᱟᱨ ᱚᱠᱚᱭ ᱦᱚᱸ ᱵᱟᱭ ᱵᱚᱛᱚᱨ ᱟᱠᱚ ᱠᱟᱱᱟ ᱩᱱᱠᱩ ᱠᱩᱲᱤ ᱛᱟᱠᱚ ᱨᱮᱱ, ᱟᱨ ᱚᱲᱟᱜ ᱠᱷᱚᱱ ᱚᱨ ᱤᱫᱤᱭᱮ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱚᱱᱟ ᱞᱟᱹᱜᱤᱫ ᱟᱹᱞᱤᱧ ᱥᱮᱫ ᱠᱷᱚᱱ ᱡᱚᱛᱚ ᱦᱚᱲ ᱴᱷᱮᱱ ᱡᱚᱦᱟᱨ᱾